ᱡᱟᱦᱟᱸ ᱠᱚ ᱢᱮᱛᱟᱜ ᱠᱟᱱᱟ ᱥᱞᱳ ᱨᱳᱢᱟᱱᱴᱤᱠ ᱠᱷᱚᱱᱟᱜ ᱮᱦᱚᱵ ᱠᱟᱛᱮ ᱯᱷᱤᱞᱢ ᱥᱮᱨᱮᱧ ᱠᱷᱚᱱᱟᱜ, ᱮᱞᱵᱟᱢ ᱥᱮᱨᱮᱧ ᱠᱷᱚᱱᱟᱜ, ᱴᱨᱮᱰᱤᱥᱚᱱᱟᱞ ᱥᱮᱨᱮᱧ ᱠᱷᱚᱱᱟᱜ᱾ ᱟᱫᱚ ᱟᱭᱢᱟ ᱦᱚᱲ ᱜᱮ ᱱᱟᱦᱟᱜ ᱡᱟᱦᱟᱸᱭ ᱤᱭᱩᱴᱤᱭᱩᱵᱽ ᱠᱚ ᱠᱮᱥᱮᱴ ᱠᱚᱵᱚᱱ ᱟᱸᱡᱚᱢ ᱟᱠᱟᱫᱼᱟ, ᱤᱧᱟᱹᱜ ᱫᱚ ᱱᱟᱦᱟᱜ ᱩᱱᱟᱹᱜ ᱴᱨᱮᱰᱤᱥᱚᱱᱟᱞ ᱥᱮᱨᱮᱧ ᱫᱚ ᱵᱟᱵᱚᱱ ᱟᱸᱡᱚᱢ ᱟᱠᱟᱫᱼᱟ᱾ ᱛᱚᱵᱮ ᱥᱴᱮᱡᱽ ᱠᱚᱨᱮ ᱫᱚᱧ ᱥᱮᱨᱮᱧ ᱵᱟᱲᱟᱭᱮᱫ ᱜᱮᱭᱟ᱾ ᱟᱫᱚ ᱱᱤᱛᱚᱜ ᱱᱟᱦᱟᱜ ᱨᱤᱥᱮᱱᱴ ᱠᱤᱪᱷᱩ ᱠᱤᱪᱷᱩ ᱴᱨᱮᱰᱤᱥᱚᱱᱟᱞ ᱥᱮᱨᱮᱧ ᱠᱚᱦᱚᱸ ᱱᱟᱦᱟᱜ ᱩᱰᱩᱠᱟᱹᱧ, ᱟᱲᱟᱜᱮᱜ ᱟᱹᱧ, ᱪᱟᱞᱟᱜ ᱠᱟᱱᱟ ᱥᱤᱨᱤᱭᱟᱞᱤ᱾ ᱟᱫᱚ ᱯᱨᱳᱜᱨᱟᱢ ᱮᱛᱚᱦᱚᱵ ᱢᱟᱲᱟᱝ ᱨᱮ ᱠᱚᱢᱤᱴᱤ ᱥᱮᱫ ᱠᱷᱚᱱᱟᱜ ᱡᱟᱦᱟᱸ ᱮᱱᱟᱣᱩᱱᱥ ᱤᱧ ᱟᱸᱡᱚᱢ ᱞᱮᱜᱼᱟ, ᱡᱮ ᱥᱟᱹᱨᱤᱜᱮ ᱩᱱᱠᱩᱣᱟᱜ ᱩᱫᱽᱫᱳᱜᱽ ᱚᱠᱟ ᱠᱚ ᱦᱟᱛᱟᱣᱮᱜᱼᱟ ᱱᱟᱯᱟᱭ ᱡᱤᱱᱤᱥ᱾ ᱛᱮᱦᱮᱧ ᱟᱵᱚᱣᱟᱜ ᱱᱚᱣᱟ ᱠᱟᱞᱪᱟᱨ, ᱮᱱᱮᱡ ᱥᱮᱨᱮᱧ ᱱᱚᱝᱠᱟᱱ ᱡᱤᱱᱤᱥ ᱠᱟᱱᱟ, ᱚᱱᱟ ᱨᱮᱭᱟᱜ ᱢᱚᱦᱚᱛ ᱠᱷᱚᱱᱟᱜ ᱡᱟᱹᱱᱤᱡ ᱟᱹᱰᱤᱜᱟᱱ ᱜᱮ ᱮᱴᱟᱜ ᱥᱮᱱ ᱵᱚᱱ ᱢᱚᱦᱰᱟᱜ ᱠᱟᱱ ᱞᱮᱠᱟ ᱟᱹᱭᱠᱟᱹᱣᱜ ᱠᱟᱱᱟ᱾ ᱪᱮᱫ ᱞᱮᱠᱟ ᱡᱮ ᱱᱚᱣᱟ ᱮᱱᱮᱡ ᱥᱮᱨᱮᱧ ᱛᱟᱞᱟᱛᱮ ᱟᱵᱚᱭ ᱡᱩᱢᱤᱫ ᱵᱚᱱᱟ, ᱟᱵᱚᱣᱟᱜ ᱠᱟᱞᱪᱟᱨᱮ ᱥᱟᱵ ᱫᱚᱦᱚᱭᱟ᱾ ᱫᱚᱥᱟᱨ ᱞᱮᱠᱟᱛᱮ ᱧᱮᱞ ᱞᱮᱠᱷᱟᱱ ᱱᱚᱣᱟ ᱮᱱᱮᱡ ᱥᱮᱨᱮᱧ ᱛᱟᱞᱟᱛᱮ ᱱᱚᱣᱟ ᱫᱩᱱᱤᱭᱟᱹ ᱨᱮ ᱟᱵᱚᱣᱟᱜ ᱩᱯᱨᱩᱢᱮ ᱵᱮᱱᱟᱣᱟ᱾ ᱛᱚ ᱵᱟᱱᱟᱨ ᱡᱤᱱᱤᱥ ᱟᱵᱚ ᱠᱟᱹᱢᱤ ᱦᱩᱭ ᱟᱵᱚᱱᱟ, ᱡᱟᱦᱟᱸᱛᱮ ᱦᱚᱲ ᱠᱚ ᱨᱚᱲᱟ, ᱡᱟᱦᱟᱸᱛᱮ ᱟᱵᱚᱣᱟᱜ ᱞᱟᱛᱟᱨ ᱥᱮᱱ ᱪᱟᱞᱟᱜᱼᱟ, ᱚᱱᱟ ᱵᱟᱝ ᱪᱤᱠᱟᱹ ᱫᱚᱨᱠᱟᱨ, ᱚᱱᱟ ᱠᱚ ᱢᱮᱱᱮᱫ ᱛᱟᱦᱮᱸᱫ, ᱟᱹᱰᱤ ᱱᱟᱯᱟᱭ ᱡᱤᱱᱤᱥ᱾ ᱛᱚ ᱚᱱᱟ ᱛᱮᱜᱮ ᱤᱧ ᱦᱚᱸᱠᱚ ᱢᱤᱛᱟᱹᱧ ᱠᱟᱱᱟ, ᱠᱟᱹᱴᱤᱡ ᱡᱟᱹᱥᱛᱤ ᱠᱟᱭ ᱴᱨᱮᱰᱤᱥᱚᱱᱟᱞ ᱜᱮ ᱥᱮᱨᱮᱧ ᱛᱟᱵᱚᱱ ᱢᱮ, ᱢᱚᱰᱟᱨᱱ ᱠᱚᱫᱚ ᱠᱚᱢᱮᱢ ᱥᱮᱨᱮᱧ ᱞᱮᱠᱷᱟᱱ ᱵᱷᱟᱹᱜᱤᱜᱼᱟ᱾ ᱛᱚ ᱪᱮᱥᱴᱟᱭᱟᱹᱧ ᱚᱱᱟᱜᱮ᱾ ᱛᱚ ᱫᱚᱥᱟᱨ ᱥᱮᱨᱮᱧ ᱤᱧ ᱦᱤᱡᱩᱜ ᱠᱟᱱᱟ, ᱢᱟᱨᱟᱝ ᱚᱲᱟᱜ ᱛᱟᱞᱟᱨᱮ᱾ ᱱᱚᱣᱟ ᱠᱚᱫᱚ ᱢᱟᱨᱮ ᱢᱟᱨᱮ ᱥᱮᱨᱮᱧ ᱠᱟᱱᱟ, ᱵᱟᱵᱟ ᱛᱤᱠᱤᱱ ᱟᱭᱳ ᱛᱤᱠᱤᱱ ᱠᱤᱱ ᱮᱢ ᱦᱚᱴᱚ ᱠᱟᱣᱫᱤᱧᱟ, ᱟᱹᱠᱤᱱ ᱦᱚᱸ ᱯᱟᱹᱦᱤᱞ ᱜᱚᱲᱚᱢ ᱦᱟᱲᱟᱢ ᱠᱚᱴᱷᱮᱱ ᱠᱤᱱ ᱟᱸᱡᱚᱢ ᱟᱠᱟᱫᱼᱟ, ᱚᱱᱠᱟᱱᱟᱜ ᱠᱚᱜᱮ ᱦᱟᱸᱜ ᱤᱧ ᱥᱮᱨᱮᱧ ᱤᱫᱤᱭᱟ ᱢᱤᱫ ᱵᱟᱨᱭᱟ᱾ ᱫᱮᱞᱟᱝ, ᱚᱱᱟ ᱫᱚ ᱦᱩᱭᱩᱜ ᱠᱟᱱᱟ ᱢᱟᱨᱟᱝ ᱚᱲᱟᱜ ᱛᱟᱞᱟᱨᱮ᱾ ᱫᱮᱞᱟ᱾ ᱢᱟᱨᱟᱝ ᱚᱲᱟᱜ ᱛᱟᱞᱟᱨᱮ ᱢᱮᱪ ᱢᱟᱹᱪᱤ ᱪᱮᱛᱟᱱ ᱨᱮ ᱫᱩᱲᱩᱵ ᱠᱟᱛᱮ ᱵᱟᱵᱟᱭ ᱵᱟᱵᱟᱱᱟᱢ ᱠᱟᱱ ᱤᱧ ᱜᱮ ᱨᱚᱦᱮᱫ ᱤᱧ ᱠᱟᱱ ᱞᱮᱠᱟᱧ ᱵᱩᱡᱷᱟᱹᱣ ᱠᱮᱫ᱾ ᱢᱟᱥᱮ ᱤᱧ ᱜᱮ ᱫᱩᱞᱟᱹᱲᱤᱧ ᱠᱟᱱ ᱞᱮᱠᱟᱧ ᱵᱩᱡᱷᱟᱹᱣ ᱠᱮᱫ ᱫᱚ᱾ ᱥᱟᱹᱨᱤ ᱥᱮ ᱵᱟᱝ? ᱵᱟᱵᱟ ᱛᱟᱠᱚᱣᱟᱜ ᱵᱟᱱᱟᱢ ᱨᱩ ᱛᱟᱞᱟ ᱛᱮᱜᱮ ᱨᱚᱦᱮᱫ ᱫᱩᱞᱟᱹᱲ ᱵᱟᱱᱟᱨ ᱢᱤᱫ ᱥᱚᱝᱛᱮ ᱟᱹᱭᱠᱟᱹᱜ ᱠᱟᱱᱟ᱾ ᱫᱮᱞᱟᱝ ᱢᱤᱫ ᱫᱷᱟᱣ ᱚᱱᱟ ᱥᱮᱨᱮᱧ᱾ ᱢᱟᱨᱟᱝ ᱚᱲᱟᱜ ᱛᱟᱞᱟ ᱨᱮ ᱢᱮᱪ ᱢᱟᱹᱪᱤ ᱪᱮᱛᱟᱱ ᱨᱮ ᱫᱩᱲᱩᱵ ᱠᱟᱛᱮ ᱵᱟᱵᱟᱭ ᱵᱟᱵᱟᱱᱟᱢ ᱠᱟᱱ᱾ ᱢᱟᱨᱟᱝ ᱚᱲᱟᱜ ᱛᱟᱞᱟ ᱨᱮ ᱢᱮᱪ ᱢᱟᱹᱪᱤ ᱪᱮᱛᱟᱱ ᱨᱮ ᱫᱩᱲᱩᱵ ᱠᱟᱛᱮ ᱵᱟᱵᱟᱭ ᱵᱟᱵᱟᱱᱟᱢ ᱠᱟᱱ᱾ ᱤᱧ ᱜᱮ ᱨᱚᱦᱮᱫ ᱤᱧ ᱠᱟᱱ ᱞᱮᱠᱟᱧ ᱵᱩᱡᱷᱟᱹᱣ ᱠᱮᱫ, ᱤᱧ ᱜᱮ ᱫᱩᱞᱟᱹᱲᱤᱧ ᱠᱟᱱ ᱞᱮᱠᱟᱧ ᱵᱩᱡᱷᱟᱹᱣ ᱠᱮᱫ ᱫᱚ᱾ ᱤᱧ ᱜᱮ ᱨᱚᱦᱮᱫ ᱤᱧ ᱠᱟᱱ ᱞᱮᱠᱟᱧ ᱵᱩᱡᱷᱟᱹᱣ ᱠᱮᱫ ᱱᱤᱱ ᱜᱮ, ᱫᱩᱞᱟᱹᱲᱤ ᱠᱟᱱ ᱞᱮᱠᱟᱧ ᱵᱩᱡᱷᱟᱹᱣ ᱠᱮᱫ ᱫᱚ᱾ ᱢᱟᱨᱟᱝ ᱚᱲᱟᱜ ᱛᱟᱞᱟ ᱨᱮ ᱢᱮᱪ ᱢᱟᱹᱡᱷᱤ ᱪᱮᱛᱟᱱ ᱨᱮ ᱫᱩᱲᱩᱵ ᱠᱟᱛᱮ ᱵᱟᱵᱟᱭ ᱵᱟᱵᱟ ᱱᱟᱢ ᱠᱟᱱ᱾ ᱢᱟᱨᱟᱝ ᱚᱲᱟᱜ ᱛᱟᱞᱟ ᱨᱮ ᱢᱮᱪ ᱢᱟᱹᱡᱷᱤ ᱪᱮᱛᱟᱱ ᱨᱮ ᱫᱩᱲᱩᱵ ᱠᱟᱛᱮ ᱵᱟᱵᱟᱭ ᱵᱟᱵᱟ ᱱᱟᱢ ᱠᱟᱱ᱾ ᱤᱧ ᱜᱮ ᱨᱚᱦᱮ ᱠᱟᱱ ᱞᱮᱠᱟᱧ ᱵᱩᱡᱷᱟᱹᱣ ᱠᱮᱫ ᱱᱤᱧ ᱜᱮ, ᱫᱩᱞᱟᱹᱲᱤ ᱠᱟᱱ ᱞᱮᱠᱟᱧ ᱵᱩᱡᱷᱟᱹᱣ ᱠᱮᱫ ᱫᱚ᱾ ᱢᱟᱥᱮ ᱱᱤᱧ ᱜᱮ ᱨᱚᱦᱮ ᱠᱟᱱ ᱞᱮᱠᱟᱧ ᱵᱩᱡᱷᱟᱹᱣ ᱠᱮᱫ ᱱᱤᱧ ᱜᱮ, ᱫᱩᱞᱟᱹᱲᱤ ᱠᱟᱱ ᱞᱮᱠᱟᱧ ᱵᱩᱡᱷᱟᱹᱣ ᱠᱮᱫ ᱫᱚ᱾ ᱫᱟᱠᱟ ᱚᱲᱟᱜ ᱯᱤᱸᱰᱟᱹ ᱨᱮ ᱫᱩᱲᱩᱵ ᱠᱟᱛᱮ ᱟᱭᱳᱭ ᱥᱮᱨᱮᱧ ᱠᱟᱱ᱾ ᱫᱟᱠᱟ ᱚᱲᱟᱜ ᱯᱤᱸᱰᱟᱹ ᱨᱮ ᱫᱩᱲᱩᱵ ᱠᱟᱛᱮ ᱟᱭᱳᱭ ᱥᱮᱨᱮᱧ ᱠᱟᱱ᱾ ᱤᱧ ᱜᱮ ᱟᱹᱭᱠᱟᱹᱱᱤᱧ ᱠᱟᱱ ᱞᱮᱠᱟᱧ ᱵᱩᱡᱷᱟᱹᱣ ᱠᱮᱫ ᱱᱤᱧ ᱜᱮ, ᱯᱟᱲᱦᱟᱣᱤᱧ ᱠᱟᱱ ᱞᱮᱠᱟᱧ ᱵᱩᱡᱷᱟᱹᱣ ᱠᱮᱫ ᱫᱚ᱾ ᱢᱟᱥᱮ ᱱᱤᱧ ᱜᱮ ᱟᱹᱭᱠᱟᱹᱱᱤᱧ ᱠᱟᱱ ᱞᱮᱠᱟᱧ ᱵᱩᱡᱷᱟᱹᱣ ᱠᱮᱫ ᱱᱤᱧ ᱜᱮ, ᱯᱟᱲᱦᱟᱣᱤᱧ ᱠᱟᱱ ᱞᱮᱠᱟᱧ ᱵᱩᱡᱷᱟᱹᱣ ᱠᱮᱫ ᱫᱚ᱾ ᱫᱟᱠᱟ ᱚᱲᱟᱜ ᱯᱤᱸᱰᱟᱹ ᱨᱮ, ᱫᱟᱠᱟ ᱚᱲᱟᱜ ᱯᱤᱸᱰᱟᱹ ᱨᱮ ᱫᱩᱲᱩᱵ ᱠᱟᱛᱮ ᱟᱭᱳᱭ ᱥᱮᱨᱮᱧ ᱠᱟᱱ᱾ ᱫᱟᱠᱟ ᱚᱲᱟᱜ ᱯᱤᱸᱰᱟᱹ ᱨᱮ ᱫᱩᱲᱩᱵ ᱠᱟᱛᱮ ᱟᱭᱳᱭ ᱥᱮᱨᱮᱧ ᱠᱟᱱ᱾ ᱤᱧ ᱜᱮ ᱥᱤᱠᱷᱟᱹᱣᱤᱧ ᱠᱟᱱ ᱞᱮᱠᱟᱧ ᱵᱩᱡᱷᱟᱹᱣ ᱠᱮᱫ ᱱᱤᱧ ᱜᱮ, ᱯᱟᱲᱦᱟᱣᱤᱧ ᱠᱟᱱ ᱞᱮᱠᱟᱧ ᱵᱩᱡᱷᱟᱹᱣ ᱠᱮᱫ ᱫᱚ᱾ ᱢᱟᱥᱮ ᱱᱤᱧ ᱜᱮ ᱥᱤᱠᱷᱟᱹᱣᱤᱧ ᱠᱟᱱ ᱞᱮᱠᱟᱧ ᱵᱩᱡᱷᱟᱹᱣ ᱵᱩᱡᱷᱟᱹᱣ ᱠᱮᱫ ᱱᱤᱧ ᱜᱮ, ᱯᱟᱲᱦᱟᱣᱤᱧ ᱠᱟᱱ ᱞᱮᱠᱟᱧ ᱵᱩᱡᱷᱟᱹᱣ ᱠᱮᱫ ᱫᱚ᱾ ᱢᱟᱨᱟᱝ ᱚᱲᱟᱜ, ᱢᱟᱨᱟᱝ ᱚᱲᱟᱜ ᱛᱟᱞᱟ ᱨᱮ ᱢᱮᱪ ᱢᱟᱹᱪᱤ ᱪᱮᱛᱟᱱ ᱨᱮ ᱫᱩᱲᱩᱵ ᱠᱟᱛᱮ ᱵᱟᱵᱟᱭ ᱵᱟᱵᱟ ᱦᱟᱱᱟᱢ ᱠᱟᱱ᱾ ᱢᱟᱨᱟᱝ ᱚᱲᱟᱜ ᱛᱟᱞᱟ ᱨᱮ ᱢᱮᱪ ᱢᱟᱹᱪᱤ ᱪᱮᱛᱟᱱ ᱨᱮ ᱫᱩᱲᱩᱵ ᱠᱟᱛᱮ ᱵᱟᱵᱟᱭ ᱵᱟᱵᱟ ᱦᱟᱱᱟᱢ ᱠᱟᱱ᱾ ᱱᱤᱧ ᱜᱮ ᱨᱚᱦᱮᱫᱤᱧ ᱠᱟᱱ ᱞᱮᱠᱟᱧ ᱵᱩᱡᱷᱟᱹᱣ ᱠᱮᱫ, ᱱᱤᱧ ᱜᱮ ᱫᱩᱞᱟᱹᱲᱤᱧ ᱠᱟᱱ ᱞᱮᱠᱟᱧ ᱵᱩᱡᱷᱟᱹᱣ ᱠᱮᱫ ᱫᱚ᱾ ᱢᱟᱥᱮ ᱱᱤᱧ ᱜᱮ ᱨᱚᱦᱮᱫᱤᱧ ᱠᱟᱱ ᱞᱮᱠᱟᱧ ᱵᱩᱡᱷᱟᱹᱣ ᱠᱮᱫ, ᱱᱤᱧ ᱜᱮ ᱫᱩᱞᱟᱹᱲᱤᱧ ᱠᱟᱱ ᱞᱮᱠᱟᱧ ᱵᱩᱡᱷᱟᱹᱣ ᱠᱮᱫ ᱫᱚ᱾ ᱢᱟᱥᱮ ᱱᱤᱧ ᱜᱮ ᱥᱤᱠᱷᱟᱹᱣᱤᱧ ᱠᱟᱱ ᱞᱮᱠᱟᱧ ᱵᱩᱡᱷᱟᱹᱣ ᱠᱮᱫ, ᱱᱤᱧ ᱜᱮ ᱯᱟᱲᱦᱟᱣᱤᱧ ᱠᱟᱱ ᱞᱮᱠᱟᱧ ᱵᱩᱡᱷᱟᱹᱣ ᱠᱮᱫ ᱫᱚ᱾